ᱟᱪᱪᱷᱟ ᱜᱚᱢᱠᱮ᱾ ᱦᱮᱸ᱾ ᱠᱟᱛᱷᱟ ᱫᱚ ᱱᱚᱣᱟ ᱜᱮ, ᱚᱠᱟᱴᱟᱜ ᱡᱮ ᱪᱟᱞᱟᱣᱮᱱ ᱫᱤᱱ ᱨᱮ ᱢᱤᱫᱴᱮᱡ ᱪᱤᱛᱟᱹᱨ ᱧᱮᱞ ᱞᱮᱱᱟ ᱡᱮ ᱚᱠᱟᱴᱟᱜ ᱫᱚ ᱯᱷᱳᱴᱳ ᱵᱷᱟᱭᱨᱟᱞ ᱥᱮ ᱢᱤᱫᱴᱮᱡ ᱠᱞᱟᱥ ᱥᱴᱩᱰᱮᱱᱴ ᱠᱚ ᱛᱟᱞᱟᱨᱮ ᱚᱱᱠᱟᱱᱟᱜ ᱚᱥᱩᱵᱤᱫᱷᱟ ᱦᱩᱭ ᱞᱮᱱᱟ᱾ ᱦᱮᱸ, ᱦᱮᱸ᱾ ᱚᱱᱠᱟᱱᱟᱜ ᱚᱥᱩᱵᱤᱫᱷᱟ ᱦᱩᱭᱱᱟ ᱡᱮ ᱟᱨ ᱚᱱᱠᱟᱱᱟᱜ ᱚᱥᱩᱵᱤᱫᱷᱟ ᱤᱭᱟᱹᱛᱮ FIR ᱠᱚᱦᱚᱸ ᱦᱩᱭᱱᱟ᱾ ᱦᱮᱸ, ᱦᱮᱸ᱾ ᱦᱳᱭ, ᱚᱱᱮ ᱚᱱᱟ ᱠᱚ ᱤᱫᱤ ᱠᱟᱛᱮ ᱟᱢ ᱪᱮᱫ ᱮᱢ ᱢᱮᱱ ᱦᱚᱪᱚ ᱠᱮᱭᱟ ᱛᱮᱦᱮᱧᱟᱜ ᱫᱤᱱ ᱨᱮ? ᱛᱚ ᱚᱠᱟ ᱫᱚ ᱚᱱᱮ ᱢᱟᱹᱡᱷᱤ ᱥᱴᱩᱰᱮᱱᱴ ᱪᱮᱛᱟᱱ ᱨᱮ ᱠᱮᱥ ᱞᱮᱫ, ᱟᱨ ᱚᱠᱟ ᱫᱚ ᱚᱱᱮ ᱥᱴᱩᱰᱮᱱᱴ ᱢᱤᱫᱴᱮᱱ ᱠᱟᱞᱪᱟᱨ ᱨᱮᱞᱤ ᱠᱚ ᱦᱩᱭ ᱦᱚᱪᱚ ᱞᱮᱫ, ᱚᱱᱟᱨᱮ ᱩᱱᱠᱩᱣᱟᱜ ᱢᱤᱫᱴᱮᱱ ᱵᱷᱩᱞ ᱵᱩᱡᱷᱟᱵᱩᱡᱷᱤ ᱦᱩᱭᱱᱟ᱾ ᱦᱳᱭ᱾ ᱡᱮᱦᱮᱛᱩ ᱩᱱᱠᱩ ᱫᱚ ᱟᱵᱚᱨᱮᱱ ᱥᱴᱩᱰᱮᱱᱴ ᱠᱟᱱᱟ ᱠᱚ ᱛᱚ᱾ ᱦᱳᱭ᱾ ᱟᱵᱚᱨᱮᱱ ᱥᱴᱩᱰᱮᱱᱴ ᱠᱟᱱᱟ ᱠᱚ, ᱡᱮᱦᱮᱛᱩ ᱩᱱᱠᱩ ᱢᱟᱱᱮ ᱥᱚᱴᱷᱤᱠ ᱴᱟᱭᱤᱢ ᱨᱮ ᱢᱟᱱᱮ ᱩᱱᱠᱩ ᱥᱤᱠᱠᱷᱤᱛᱚ ᱵᱟᱠᱚ ᱧᱟᱢ ᱞᱮᱫᱟ᱾ ᱟᱨ ᱥᱤᱠᱠᱷᱤᱛᱚ ᱵᱟᱠᱚ ᱧᱟᱢ ᱞᱮᱫᱛᱮ ᱚᱠᱟ ᱠᱚ ᱩᱱᱠᱩ ᱠᱚ ᱧᱮᱞᱮᱫ ᱠᱟᱱ, ᱱᱮᱛᱟᱨ ᱠᱟᱛᱮ ᱰᱤᱡᱤᱴᱟᱞ ᱡᱩᱜᱽ ᱠᱟᱱᱟ᱾ ᱡᱚᱛᱚ ᱦᱚᱲ ᱜᱮ ᱥᱩᱴ ᱥᱟᱴ ᱠᱳᱴ ᱟᱭᱢᱟ ᱞᱮᱠᱟᱱᱟᱜ ᱰᱨᱮᱥ ᱦᱚᱨᱚᱜ ᱥᱟᱱᱟ ᱵᱚᱱᱟ᱾ ᱟᱫᱚ ᱚᱱᱟ ᱞᱮᱠᱟᱛᱮ ᱡᱟᱹᱱᱤᱡ ᱩᱱᱠᱩ ᱦᱚᱸ ᱩᱱᱠᱩ ᱟᱠᱚᱣᱟᱜ ᱜᱩᱱᱟᱹᱱ ᱫᱚ ᱱᱚᱣᱟ ᱫᱚ ᱡᱟᱹᱱᱤᱡ ᱤᱱᱟᱹᱜ ᱢᱟᱨᱟᱝ ᱡᱤᱱᱤᱥ ᱫᱚ ᱵᱟᱝ ᱠᱟᱱᱟ, ᱢᱟ ᱵᱚᱱ ᱦᱚᱨᱚᱜᱟ᱾ ᱚᱱᱠᱟ ᱠᱟᱛᱮ ᱩᱱᱠᱩ ᱫᱚᱠᱚ ᱦᱚᱨᱚᱜ ᱠᱮᱫᱟ, ᱤᱧᱟᱹᱜ ᱟᱭᱰᱤᱭᱟ ᱚᱱᱟᱭ ᱢᱮᱱᱫᱟ᱾ ᱚᱱᱠᱟ ᱠᱚ ᱦᱚᱨᱚᱜ ᱠᱮᱫ ᱛᱮ ᱵᱟᱠᱚ ᱵᱩᱡᱷᱟᱹᱣ ᱞᱮᱫᱟ ᱡᱮ ᱥᱚᱢᱟᱡᱽ ᱟᱨ ᱠᱟᱞᱪᱟᱨ ᱪᱮᱫ ᱞᱮᱠᱟ ᱫᱮᱠᱷᱟᱣ ᱡᱟᱹᱨᱩᱲᱟ᱾ ᱟᱫᱚ ᱚᱱᱠᱟ ᱠᱚ ᱦᱚᱨᱚᱜ ᱠᱮᱫ ᱛᱮ ᱵᱚᱞᱮ ᱟᱵᱚ ᱛᱷᱚᱲᱟ ᱜᱟᱱ ᱧᱮᱞ ᱮᱱᱟ ᱵᱚᱞᱮ ᱱᱚᱣᱟ ᱫᱚ ᱢᱤᱫᱴᱮᱱ ᱨᱮᱞᱤ ᱠᱟᱱᱟ᱾ ᱟᱨ ᱨᱮᱞᱤ ᱫᱚ ᱢᱤᱫ ᱱᱤᱡᱮᱨᱟᱜ ᱥᱟᱱᱛᱟᱲᱟᱜ ᱚᱠᱟᱴᱟᱜ ᱠᱟᱞᱪᱟᱨ ᱚᱱᱟ ᱥᱚᱭ ᱡᱟᱹᱨᱩᱲᱟ᱾ ᱟᱨ ᱵᱟᱠᱷᱟᱱ ᱵᱟᱯᱞᱟ ᱫᱚ ᱪᱮᱫ ᱞᱮᱠᱟ ᱢᱮᱱ ᱠᱮᱭᱟ, ᱡᱟᱦᱟᱸᱭ ᱡᱟᱦᱟᱸᱭ ᱫᱷᱚᱨᱚᱢ ᱨᱮᱱ ᱜᱮ, ᱡᱟᱦᱟᱸᱭ ᱡᱟᱦᱟᱸᱭ ᱫᱷᱚᱨᱚᱢ ᱨᱮᱱ ᱜᱮ ᱡᱟᱦᱟᱸ ᱞᱮᱠᱟᱭ ᱵᱟᱯᱞᱟᱜ, ᱪᱮᱫ ᱞᱮᱠᱟ ᱠᱷᱨᱤᱥᱴᱟᱱ ᱠᱚᱫᱚ ᱡᱩᱫᱟᱹ ᱠᱚ ᱵᱟᱯᱞᱟᱜᱼᱟ, ᱦᱤᱱᱫᱩ ᱡᱩᱫᱟᱹ ᱠᱚ ᱵᱟᱯᱞᱟᱜᱼᱟ, ᱤᱱᱟᱹ ᱠᱟᱛᱮ ᱥᱟᱹᱫᱷᱩ ᱡᱩᱫᱟᱹ ᱠᱚ ᱵᱟᱯᱞᱟᱜᱼᱟ, ᱚᱱᱠᱟ ᱡᱟᱦᱟᱱᱟᱜ ᱨᱤᱞᱤᱡᱚᱱ ᱫᱚ ᱡᱩᱫᱟᱹ ᱡᱩᱫᱟᱹ ᱠᱚ ᱵᱟᱯᱞᱟᱜᱼᱟ, ᱮᱴᱟᱜ ᱮᱴᱟᱜ ᱫᱷᱚᱨᱢᱚ ᱨᱮᱱ ᱮᱴᱟᱜ ᱮᱴᱟᱜ ᱠᱚ ᱵᱟᱯᱞᱟᱜᱼᱟ, ᱢᱮᱱᱠᱷᱟᱱ ᱚᱠᱟᱴᱟᱜ ᱚᱲᱟᱜ ᱨᱮᱠᱚ ᱵᱟᱯᱞᱟᱜ ᱚᱱᱟ ᱡᱩᱫᱟᱹ ᱜᱮᱭᱟ, ᱟᱨ ᱚᱠᱟᱴᱟᱜ ᱫᱮᱠᱷᱟᱣ ᱠᱟᱞᱪᱟᱨ ᱚᱱᱟ ᱫᱚ ᱡᱩᱫᱟᱹ ᱜᱮᱭᱟ᱾ ᱟᱫᱚ ᱚᱱᱟ ᱤᱭᱟᱹᱛᱮ ᱱᱟᱥᱮᱭᱟᱜ ᱵᱷᱩᱞ ᱵᱩᱡᱷᱟᱵᱩᱡᱷᱤ ᱦᱩᱭᱱᱟ, ᱟᱨ ᱚᱱᱟ ᱡᱤᱱᱤᱥ ᱟᱹᱰᱤ ᱨᱟᱸᱜᱟᱣ ᱦᱟᱭᱞᱟᱭᱤᱴ ᱮᱱᱟ᱾ ᱦᱟᱭᱞᱟᱭᱤᱴ ᱛᱮ ᱢᱤᱫᱴᱮᱡ ᱠᱚᱱᱴᱨᱳᱵᱷᱟᱨᱥᱤ ᱦᱩᱭᱱᱟ᱾ ᱠᱚᱱᱴᱨᱳᱵᱷᱟᱨᱥᱤ ᱦᱩᱭ ᱠᱟᱛᱮ ᱛᱮᱦᱮᱧ ᱚᱠᱚᱭ ᱫᱚ ᱟᱵᱚᱨᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱛᱤᱱᱤᱥᱩᱠᱤᱭᱟ ᱨᱮᱱ ᱯᱨᱮᱥᱤᱰᱮᱱᱴ ᱩᱱᱠᱩ ᱥᱴᱩᱰᱮᱱᱴ ᱩᱯᱚᱨ ᱛᱮ ᱠᱮᱥ ᱠᱮᱫᱟ ᱥᱮ FIR ᱠᱮᱫᱟ᱾ ᱚᱱᱟ FIR ᱨᱮ ᱥᱴᱩᱰᱮᱱᱴ ᱠᱚᱦᱚᱸ ᱛᱷᱚᱲᱟ ᱩᱱᱠᱩ ᱫᱩᱠ ᱠᱚ ᱵᱩᱡᱷᱟᱹᱣ ᱠᱮᱫᱟ᱾ ᱜᱟᱨᱡᱮᱱ ᱠᱚᱦᱚᱸ ᱠᱚ ᱜᱩᱱᱟᱹᱱ ᱮᱱᱟ, ᱟᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱟ ᱥᱴᱩᱰᱮᱱᱴ ᱨᱮᱱ ᱠᱟᱱ ᱜᱮᱭᱟᱭ, ᱥᱴᱩᱰᱮᱱᱴ ᱠᱟᱱ ᱜᱮᱭᱟᱭ, ᱚᱱᱟ ᱨᱮᱱ ᱥᱴᱩᱰᱮᱱᱴ ᱩᱢᱩᱜᱚᱜ ᱠᱟᱱᱟ᱾ ᱚᱱᱟ ᱦᱤᱥᱟᱹᱵ ᱛᱮ ᱤᱧ ᱫᱚ ᱚᱱᱟ ᱫᱚ ᱜᱟᱯᱟᱞᱢᱟᱨᱟᱣ, ᱡᱮᱦᱮᱛᱩ ᱦᱚᱞᱟᱱᱟᱜ ᱜᱟᱯᱟᱞᱢᱟᱨᱟᱣ ᱨᱮ ᱢᱚᱡᱽ ᱟᱨ ᱱᱟᱯᱟᱭ ᱞᱮ ᱥᱟᱞᱦᱟ ᱠᱮᱫᱟ᱾ ᱟᱨ ᱦᱚᱞᱟ ᱡᱚᱛᱚ ᱫᱚᱞ ᱥᱚᱝᱜᱚᱴᱷᱚᱱ ᱠᱚ ᱛᱟᱦᱮᱸ ᱠᱟᱱᱟ, ᱪᱮᱫ ᱞᱮᱠᱟ ᱢᱮᱱ ᱠᱮᱭᱟ ᱟᱵᱚ ᱥᱟᱦᱤᱛᱛᱚ ᱥᱚᱵᱷᱟ ᱫᱚ ᱟᱹᱰᱤ ᱢᱟᱨᱟᱝ ᱟᱵᱚᱣᱟᱜ ᱵᱟᱫᱷᱟ ᱠᱚ ᱠᱟᱱᱟ ᱠᱚ, ᱚᱱᱠᱟᱱ ᱥᱚᱝᱜᱚᱴᱷᱚᱱ ᱠᱟᱱᱟ᱾ ᱚᱱᱟ ᱥᱚᱝᱜᱚᱴᱷᱚᱱ ᱨᱮᱱ ᱦᱚᱸ ᱥᱮᱞᱮᱫ ᱠᱚ ᱛᱟᱦᱮᱸ ᱠᱟᱱᱟ, ᱥᱟᱦᱤᱛᱛᱚ ᱥᱚᱵᱷᱟ, ᱥᱟᱦᱤᱛᱛᱚ ᱯᱚᱨᱤᱥᱚᱫᱽ ᱟᱨ ᱟᱥᱩ ᱨᱮᱱ ᱪᱮᱛᱟᱱ ᱵᱟᱹᱭᱥᱤ ᱠᱷᱚᱱ ᱰᱟᱹᱨ ᱵᱟᱹᱭᱥᱤ ᱦᱟᱹᱵᱤᱡ ᱨᱮᱱ ᱠᱚ ᱛᱟᱦᱮᱸ ᱠᱟᱱᱟ᱾ ᱟᱨ ᱚᱱᱟ ᱢᱚᱡᱽ ᱜᱟᱯᱟᱞᱢᱟᱨᱟᱣ ᱪᱟᱞᱟᱣᱮᱱ ᱛᱮ, ᱦᱚᱞᱟᱱᱟᱜ ᱜᱟᱯᱟᱞᱢᱟᱨᱟᱣ ᱨᱮ ᱟᱹᱰᱤ ᱢᱚᱡᱽ ᱯᱚᱡᱤᱴᱤᱵᱷ ᱛᱮ ᱜᱟᱯᱟᱞᱢᱟᱨᱟᱣ ᱪᱟᱞᱟᱣᱮᱱ ᱛᱮ, ᱚᱱᱟ ᱫᱚ ᱛᱮᱦᱮᱧ ᱟᱞᱮ ᱜᱟᱨᱡᱮᱱ ᱩᱱᱠᱩ ᱥᱴᱩᱰᱮᱱᱴ ᱞᱟᱹᱜᱤᱫ ᱟᱞᱮ ᱤᱠᱟᱹ ᱞᱮ ᱠᱷᱚᱡᱚᱜ ᱠᱟᱱᱟ᱾ ᱟᱨ ᱚᱱᱟ ᱤᱠᱟᱹ ᱠᱷᱚᱡᱽ ᱥᱮᱫ ᱛᱮ ᱟᱞᱮ ᱢᱤᱫᱴᱮᱱ ᱤᱠᱟᱹ ᱠᱷᱚᱡᱽ ᱥᱮᱫ ᱛᱮ ᱟᱞᱮ ᱟᱨᱚ ᱞᱮ ᱮᱢᱟᱜ ᱠᱚᱣᱟ ᱡᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱱᱠᱩ ᱴᱷᱤᱠ ᱴᱟᱭᱤᱢ ᱨᱮ ᱤᱠᱟᱹ ᱵᱟᱞᱮ ᱮᱢᱟᱜ, ᱥᱤᱠᱠᱷᱤᱛᱚ ᱵᱟᱞᱮ ᱮᱢᱟᱜ ᱠᱚᱣᱟ, ᱡᱮᱦᱮᱛᱩ ᱚᱱᱟ ᱠᱷᱟᱹᱛᱤᱨ ᱛᱮ ᱡᱟᱹᱱᱤᱡ ᱵᱷᱩᱞ ᱦᱩᱭ ᱠᱟᱱᱟ᱾ ᱚᱱᱟ ᱟᱞᱮ ᱞᱮ ᱦᱳᱭ, ᱠᱟᱛᱷᱟ ᱢᱤᱫᱴᱮᱡ ᱱᱚᱣᱟ ᱨᱟᱠᱟᱵᱚᱜ ᱠᱟᱱᱟ ᱡᱮ ᱱᱩᱠᱩ ᱥᱴᱩᱰᱮᱱᱴ ᱤᱭᱩᱱᱤᱭᱚᱱ ᱥᱮ ᱢᱮᱱ ᱞᱮᱠᱷᱟᱡ ᱫᱚ ᱯᱟᱹᱴᱷᱩᱣᱟᱹ ᱜᱤᱫᱽᱨᱟᱹ ᱢᱟ ᱡᱚᱛᱚ ᱦᱚᱲ ᱨᱮᱱ ᱠᱟᱱ ᱜᱮᱭᱟ ᱠᱚ, ᱥᱮ ᱤᱱᱟᱹ ᱨᱮᱞᱤ ᱚᱠᱟᱴᱟᱜ ᱛᱟᱦᱮᱸ ᱠᱟᱱᱟ, ᱤᱱᱟᱹ ᱚᱠᱛᱮ ᱨᱮᱦᱚᱸ ᱩᱱᱠᱩ ᱢᱟ ᱚᱱᱮ ᱚᱱᱟ ᱢᱤᱫᱴᱮᱡ ᱠᱚ ᱫᱚᱥ ᱠᱮᱫᱟ ᱡᱮ ᱱᱩᱠᱩ ᱢᱟ ᱮᱴᱟᱜ ᱥᱳᱥᱟᱭᱴᱤ ᱞᱮᱠᱟᱛᱮ ᱱᱚᱣᱟ ᱫᱚᱠᱚ ᱨᱮᱞᱤ ᱠᱮᱫᱟ᱾ ᱮᱱᱠᱷᱟᱱ ᱩᱱᱤ ᱚᱠᱚᱭᱴᱟᱜ ᱫᱚ ᱟᱥᱟᱢ ᱢᱟᱹᱡᱷᱤ, ᱟᱨ ᱱᱤᱛᱚᱜ ᱟᱵᱚ ᱵᱚᱱ ᱵᱚᱨᱛᱚᱢᱟᱱ ᱨᱮᱵᱚᱱ ᱧᱮᱞᱮᱫ ᱠᱟᱱᱟ ᱥᱮᱵᱚᱱ ᱵᱩᱡᱷᱟᱹᱣ ᱫᱟᱲᱮᱭᱟᱜ ᱠᱟᱱᱟ ᱡᱮ ᱱᱤᱭᱟᱹ ᱱᱚᱝᱠᱟᱱᱟᱜ ᱪᱟᱞᱟᱜ ᱠᱟᱱᱟ ᱡᱮ ᱚᱠᱟᱴᱟᱜ ᱫᱚ ᱟᱥᱟᱢ ᱢᱟᱹᱡᱷᱤ ᱢᱟ ᱡᱟᱹᱛ ᱟᱡ ᱦᱚᱸᱭ ᱞᱟᱹᱭᱮᱫ ᱠᱟᱱᱟ ᱡᱮ ᱛᱤᱱᱥᱩᱠᱤᱭᱟ ᱰᱤᱥᱴᱨᱤᱠᱴ ᱨᱮᱱ ᱥᱮᱠᱨᱮᱴᱟᱨᱤ ᱠᱟᱱᱟᱭ, ᱥᱮᱠᱨᱮᱴᱟᱨᱤ ᱠᱟᱱᱟᱭ᱾ ᱚᱱᱟ ᱠᱚ ᱤᱫᱤ ᱠᱟᱛᱮ ᱟᱨᱦᱚᱸ ᱡᱩᱫᱤ ᱟᱡ ᱜᱮ ᱡᱩᱫᱤ ᱩᱱᱠᱩ ᱟᱡ ᱨᱮᱱ ᱜᱤᱫᱽᱨᱟᱹ ᱜᱮ ᱡᱩᱫᱤ ᱟᱡ ᱮ ᱩᱱᱤ ᱠᱮᱥ ᱟᱠᱚ ᱠᱷᱟᱡ, ᱚᱠᱟ ᱞᱮᱠᱟᱛᱮ ᱚᱱᱟ ᱫᱚ ᱦᱩᱭ ᱠᱚᱜᱼᱟ? ᱟᱨ ᱢᱮᱱᱠᱷᱟᱱ ᱢᱤᱫᱴᱮᱡ ᱠᱟᱛᱷᱟ ᱫᱚ ᱱᱚᱣᱟ ᱜᱮ ᱦᱩᱭ ᱠᱚᱜᱼᱟ ᱡᱮ ᱚᱠᱟᱴᱟᱜ ᱫᱚ ᱟᱵᱚᱨᱮᱱ ᱨᱟᱥᱴᱨᱚᱯᱚᱛᱤ ᱦᱚᱸᱭ ᱢᱮᱱ ᱠᱮᱜᱼᱟ ᱡᱮ ᱢᱤᱫᱴᱮᱡ ᱠᱟᱛᱷᱟᱭ ᱢᱮᱱ ᱠᱮᱜᱼᱟ ᱡᱮ ᱚᱠᱚᱭᱴᱟᱜ ᱡᱩᱫᱤ ᱟᱭᱟᱜ ᱜᱚᱜᱚ ᱟᱲᱟᱝ ᱡᱩᱫᱤ ᱵᱟᱹᱱᱩᱜ ᱛᱟᱭᱟ, ᱮᱱᱠᱷᱟᱱ ᱩᱱᱤ ᱫᱚ ᱥᱟᱱᱛᱟᱞᱮ ᱵᱟᱭ ᱦᱩᱭ ᱫᱟᱲᱮ ᱠᱚᱜᱼᱟ᱾ ᱚᱱᱮ ᱱᱚᱝᱠᱟᱱ ᱠᱟᱛᱷᱟ ᱩᱱᱤ ᱢᱮᱱ ᱠᱮᱜᱼᱟ᱾ ᱚᱱᱟ ᱠᱚ ᱤᱫᱤ ᱠᱟᱛᱮ ᱟᱢ ᱪᱮᱫ ᱮᱢ ᱢᱮᱱ ᱠᱮᱜᱼᱟ? ᱟᱨ ᱩᱱᱤ ᱛᱤᱱᱥᱩᱠᱤᱭᱟ ᱨᱮᱱ ᱢᱟ ᱚᱠᱚᱭᱴᱟᱜ ᱫᱚ ᱟᱥᱟᱢ ᱢᱟᱹᱡᱷᱤ, ᱩᱱᱤ ᱢᱟ ᱚᱱᱟ ᱥᱟᱱᱛᱟᱲᱤ ᱵᱷᱟᱥᱟ ᱜᱮ ᱵᱟᱭ ᱨᱚᱲᱮᱫ ᱠᱟᱱᱟ᱾ ᱚᱱᱟ ᱠᱚ ᱤᱫᱤ ᱠᱟᱛᱮ ᱟᱢ ᱪᱮᱫ ᱮᱢ ᱢᱮᱱ ᱦᱚᱪᱚ ᱠᱮᱭᱟ? ᱧᱮᱞ ᱯᱮ, ᱚᱱᱟ ᱠᱚ ᱵᱟᱨᱮ ᱫᱚ ᱛᱷᱚᱲᱟ ᱜᱟᱱ ᱤᱧᱟᱹᱜ ᱫᱚ ᱚᱱᱟ ᱨᱮᱭᱟᱜ ᱦᱩᱫᱤᱥ ᱫᱚ ᱤᱧᱟᱹᱜ ᱫᱚ ᱛᱷᱚᱲᱟ ᱱᱮᱜᱮᱴᱤᱵᱷ ᱢᱟᱪᱷᱟ ᱧᱚᱜ ᱜᱮᱭᱟ᱾ ᱵᱟᱰᱟᱭ ᱜᱮᱭᱟᱵᱚᱱ, ᱨᱚᱲᱮᱢ ᱟᱫ ᱞᱮ ᱚᱞᱮᱢ ᱟᱫᱟ, ᱚᱞᱮᱢ ᱟᱫ ᱞᱮ ᱚᱱᱠᱟᱱᱟᱜ ᱯᱟᱲᱦᱟᱣ ᱢᱮᱱᱟᱜᱼᱟ, ᱦᱮᱸ ᱥᱮ ᱵᱟᱝ? ᱦᱳᱭ, ᱦᱳᱭ᱾ ᱚᱱᱠᱟᱱᱟᱜ ᱯᱟᱲᱦᱟᱣ ᱢᱮᱱᱟᱜ ᱦᱤᱥᱟᱹᱵ ᱛᱮ ᱵᱚᱞᱮ ᱱᱤᱡᱮᱨᱟᱜ ᱵᱷᱟᱥᱟ ᱫᱚ ᱚᱠᱟᱴᱟᱜ ᱟᱢᱟᱜ ᱜᱚᱜᱚ ᱟᱲᱟᱝ, ᱜᱚᱜᱚ ᱟᱲᱟᱝ ᱡᱩᱫᱤᱢ ᱟᱫ ᱞᱮᱠᱷᱟᱡ ᱫᱚ ᱚᱱᱟ ᱫᱚ ᱢᱤᱫᱴᱮᱱ ᱫᱩᱠ ᱨᱮᱭᱟᱜ ᱠᱟᱛᱷᱟ ᱠᱟᱱᱟ᱾ ᱟᱨ ᱚᱱᱟ ᱡᱤᱱᱤᱥ ᱫᱚ ᱥᱟᱹᱨᱤᱜᱮ ᱡᱩᱫᱤ ᱟᱢ ᱥᱟᱱᱛᱟᱞ ᱠᱟᱱᱟᱢ ᱢᱮᱱ ᱠᱟᱛᱮ ᱡᱩᱫᱤ ᱟᱢᱮᱢ ᱧᱩᱢᱩᱜᱚᱜ ᱠᱟᱱ ᱠᱷᱟᱱ, ᱤᱧ ᱴᱷᱮᱱ ᱱᱚᱣᱟ ᱯᱟᱹᱛᱭᱟᱹᱣ ᱢᱮᱱᱟᱜᱼᱟ, ᱚᱠᱚᱭ ᱠᱚ ᱥᱟᱱᱛᱟᱞ ᱠᱚ ᱧᱩᱢᱩᱜᱚᱜ ᱠᱟᱱ ᱟᱨ ᱛᱤᱱᱟᱹᱜ ᱠᱟᱱᱟ ᱠᱚ ᱥᱟᱱᱛᱟᱞ ᱵᱚᱭᱦᱟ ᱠᱚ, ᱡᱟᱦᱟᱸ ᱛᱤᱱᱟᱹᱜ ᱫᱤᱞᱞᱤ ᱵᱳᱢᱵᱟᱭ ᱨᱮ ᱯᱟᱲᱦᱟᱣ ᱠᱟᱛᱮ ᱨᱮᱦᱚᱸ ᱛᱤᱥ ᱦᱚᱸ ᱱᱚᱣᱟ ᱥᱟᱱᱛᱟᱞ ᱟᱲᱟᱝ ᱫᱚ ᱟᱨ ᱥᱟᱱᱛᱟᱞ ᱨᱚᱲ ᱫᱚ ᱵᱟᱠᱚ ᱵᱟᱹᱜᱤᱭᱟ᱾ ᱚᱱᱟ ᱫᱚ ᱤᱧ ᱴᱷᱮᱱ ᱯᱩᱨᱟᱹ ᱵᱤᱥᱣᱟᱹᱥ ᱢᱮᱱᱟᱜᱼᱟ᱾ ᱟᱨ ᱛᱮᱦᱮᱧ ᱟᱥᱟᱢ ᱢᱟᱹᱡᱷᱤ ᱞᱮᱠᱟᱱ ᱦᱚᱲ ᱡᱩᱫᱤ ᱟᱡ ᱥᱟᱱᱛᱟᱞ ᱠᱟᱱᱟᱭ ᱢᱮᱱ ᱠᱟᱛᱮ ᱟᱸᱜᱚᱪᱮᱫ ᱠᱟᱱᱟ, ᱟᱨ ᱡᱩᱫᱤ ᱥᱟᱱᱛᱟᱞ ᱟᱲᱟᱝ ᱡᱩᱫᱤ ᱦᱤᱲᱤᱧ ᱠᱮᱫ ᱠᱷᱟᱱ, ᱚᱱᱟ ᱫᱚ ᱤᱧ ᱛᱷᱚᱲᱟ ᱡᱩᱠᱛᱤ ᱵᱟᱹᱧ ᱧᱮᱞᱮᱫ ᱠᱟᱱᱟ, ᱵᱚᱞᱮ ᱤᱧᱟᱹᱜ ᱥᱮᱫ ᱞᱮᱠᱟᱛᱮ ᱚᱱᱟ ᱫᱚ ᱤᱧ ᱢᱮᱱᱫᱟ, ᱵᱚᱞᱮ ᱚᱱᱟ ᱫᱚ ᱥᱟᱹᱨᱤᱜᱮ ᱥᱟᱱᱛᱟᱞ ᱠᱟᱱᱟᱭ ᱥᱮ ᱵᱟᱝ ᱠᱟᱱᱟᱭ, ᱤᱧ ᱴᱷᱮᱱ ᱚᱱᱟ ᱤᱱᱟᱹᱜ ᱡᱟᱱᱠᱟᱨᱤ ᱵᱟᱹᱱᱩᱜᱼᱟ᱾ ᱢᱮᱱᱠᱷᱟᱱ ᱨᱚᱲ ᱵᱟᱭ ᱵᱟᱰᱟᱭ ᱛᱮ ᱵᱚᱞᱮ ᱤᱧ ᱱᱚᱣᱟᱧ ᱢᱮᱱᱮᱫ ᱠᱟᱱᱛᱮ, ᱱᱤᱡᱮᱨᱟᱜ ᱡᱟᱱᱟᱢ ᱵᱷᱟᱥᱟ ᱪᱤᱠᱟᱛᱮᱢ ᱦᱤᱲᱤᱧᱟ ᱟᱢ? ᱡᱩᱫᱤ ᱱᱚᱣᱟ ᱤᱧ ᱨᱚᱲ ᱛᱮᱧ ᱵᱷᱩᱞᱮᱫ ᱠᱟᱱ ᱠᱷᱟᱱ, ᱵᱚᱞᱮ ᱚᱱᱟ ᱫᱚ ᱯᱟᱵᱽᱞᱤᱠ ᱠᱚ ᱵᱟᱰᱟᱭᱟ ᱥᱮ ᱵᱟᱝ? ᱦᱳᱭ᱾ ᱤᱧᱟᱹᱜ ᱚᱯᱤᱱᱤᱭᱚᱱ ᱫᱚ ᱱᱚᱣᱟ ᱠᱟᱱ ᱜᱮᱭᱟ, ᱵᱚᱞᱮ ᱡᱩᱫᱤ ᱟᱢ ᱟᱢᱟᱜ ᱵᱷᱟᱥᱟ, ᱡᱩᱫᱤ ᱡᱟᱱᱟᱢ ᱵᱷᱟᱥᱟ ᱡᱩᱫᱤ ᱟᱢᱮᱢ ᱦᱤᱲᱤᱧᱟ, ᱡᱟᱦᱟᱸ ᱛᱤᱱᱟᱹᱜ ᱮᱴᱟᱜ ᱡᱟᱹᱛ ᱨᱮᱦᱚᱸᱢ ᱦᱟᱨᱟ ᱵᱩᱨᱩᱜ ᱨᱮᱦᱚᱸ, ᱮᱱᱦᱚᱸ ᱱᱤᱡᱮᱨᱟᱜ ᱵᱷᱟᱥᱟ ᱫᱚ ᱡᱟᱦᱟᱸ ᱞᱮᱠᱟ ᱨᱮᱦᱚᱸ ᱵᱟᱢ ᱦᱤᱲᱤᱧᱟ᱾ ᱤᱧᱟᱹᱜ ᱫᱚ ᱚᱱᱟ ᱚᱯᱤᱱᱤᱭᱚᱱ ᱠᱟᱱᱟ᱾ ᱦᱳᱭ, ᱢᱤᱫᱴᱮᱡ ᱠᱩᱠᱞᱤ ᱱᱚᱣᱟ ᱨᱟᱠᱟᱵᱚᱜ ᱠᱟᱱᱟ ᱡᱮ, ᱟᱨ ᱚᱠᱟᱴᱟᱜ ᱫᱚ ᱩᱱᱤ ᱟᱥᱟᱢ ᱢᱟᱹᱡᱷᱤ ᱟᱭᱟᱜ ᱟᱥᱚᱞ ᱡᱟᱹᱛ ᱴᱟᱭᱴᱮᱞ ᱫᱚ ᱚᱱᱟ ᱫᱚ ᱪᱮᱫ ᱠᱟᱱ ᱛᱟᱭᱟ? ᱧᱮᱞ ᱯᱮ, ᱚᱱᱟ ᱟᱥᱟᱢ ᱢᱟᱹᱡᱷᱤ ᱚᱠᱟᱴᱟᱜ ᱢᱟᱹᱡᱷᱤ, ᱚᱱᱟ ᱢᱟᱹᱡᱷᱤ ᱫᱚ ᱢᱤᱫᱴᱮᱱ ᱚᱠᱟᱴᱟᱜ 12ᱴᱤ ᱡᱟᱹᱛ ᱨᱮᱫᱚ ᱵᱟᱹᱱᱩᱜᱼᱟ᱾ ᱟᱨ ᱚᱱᱟ ᱦᱤᱥᱟᱹᱵ ᱛᱮᱧ ᱢᱮᱱ ᱠᱮᱭᱟ, ᱩᱱᱤ ᱫᱚ ᱟᱵᱚ ᱥᱟᱱᱛᱟᱞ ᱵᱟᱝ ᱠᱟᱱᱟᱭ ᱢᱮᱱ ᱠᱟᱛᱮ ᱦᱚᱸᱧ ᱢᱮᱱ ᱫᱟᱲᱮᱭᱟᱜᱼᱟ᱾ ᱪᱮᱫᱟᱜ ᱡᱮ ᱟᱵᱚ 12ᱴᱤ ᱯᱟᱹᱨᱤᱥ ᱠᱷᱚᱱ ᱫᱚ ᱟᱨ ᱮᱴᱟᱜ ᱯᱟᱹᱨᱤᱥ ᱵᱟᱹᱱᱩᱜᱼᱟ, ᱦᱮᱸ ᱥᱮ ᱵᱟᱝ? ᱦᱳᱭ᱾ 12ᱴᱤ ᱯᱟᱹᱨᱤᱥ ᱜᱮ ᱤᱧ ᱧᱮᱞ ᱠᱟᱫᱟ, ᱟᱨ ᱡᱩᱫᱤ ᱚᱱᱟ ᱠᱷᱚᱱ ᱵᱟᱹᱲᱛᱤ ᱢᱮᱱᱟᱜ ᱠᱷᱟᱡ ᱤᱧ ᱦᱚᱸ ᱤᱠᱟᱹᱧ ᱠᱷᱚᱡᱚᱜ ᱠᱟᱱᱟ, ᱯᱟᱥᱮᱡ ᱩᱱᱤ ᱥᱟᱱᱛᱟᱞᱤᱧ ᱵᱟᱝ ᱤᱫᱤ ᱠᱟᱱᱟ ᱢᱮᱱ ᱠᱟᱛᱮ ᱤᱠᱟᱹᱧ ᱠᱷᱚᱡᱚᱜ ᱠᱟᱱᱟ᱾ ᱠᱟᱨᱚᱱ ᱤᱧ ᱫᱚ 12ᱴᱤ ᱯᱟᱹᱨᱤᱥ ᱨᱮᱱ ᱫᱚ ᱥᱟᱱᱛᱟᱞᱤᱧ ᱢᱮᱛᱟ ᱠᱚᱣᱟ, ᱟᱨ ᱤᱱᱟᱹ ᱠᱷᱚᱱ ᱮᱴᱟᱜ ᱯᱟᱹᱨᱤᱥ ᱫᱚ ᱥᱟᱱᱛᱟᱞ ᱵᱟᱝ ᱠᱟᱱᱟᱭ ᱢᱮᱱ ᱠᱟᱛᱮ ᱤᱧ ᱢᱮᱱ ᱦᱚᱪᱚᱭᱮᱫ ᱠᱟᱱᱟ᱾ ᱴᱷᱤᱠ, ᱱᱤᱭᱟᱹ ᱚᱠᱛᱮ ᱨᱮ ᱟᱢ ᱱᱚᱣᱟ ᱰᱤᱡᱤᱴᱟᱞ ᱱᱤᱭᱩᱡᱽ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱟᱨ ᱠᱟᱹᱴᱤᱡ ᱞᱟᱥᱴ ᱟᱢᱟᱜ ᱩᱯᱨᱩᱢ ᱟᱨ ᱥᱮᱞᱮᱫ ᱛᱮ ᱫᱤᱥᱚᱢ ᱨᱮᱱ ᱦᱚᱲ ᱱᱤᱭᱟᱹ ᱠᱚ ᱤᱫᱤ ᱠᱟᱛᱮ ᱟᱢ ᱱᱮᱦᱚᱨ ᱪᱮᱫ ᱮᱢ ᱮᱢ ᱠᱮ ᱠᱚᱣᱟ? ᱛᱚ ᱫᱤᱥᱚᱢ ᱨᱮᱱ ᱦᱚᱲ ᱱᱚᱣᱟ ᱜᱤᱧ ᱢᱮᱛᱟ ᱠᱚᱣᱟ, ᱛᱤᱱᱟᱹᱜ ᱚᱠᱟᱴᱟᱜ ᱫᱚ ᱨᱩᱱᱤᱠᱟᱴᱟ ᱠᱚᱞᱮᱡᱽ ᱨᱮᱱᱟᱜ ᱜᱷᱩᱨᱞᱟᱹᱣ ᱞᱮᱱ ᱱᱚᱣᱟ ᱫᱩᱱᱤᱭᱟᱹ ᱨᱮ ᱥᱟᱱᱟᱢ ᱵᱷᱟᱨᱚᱛ ᱵᱚᱨᱥᱚ ᱨᱮᱱ ᱦᱚᱲ ᱠᱚ ᱵᱟᱰᱟᱭᱟ ᱱᱚᱣᱟ ᱨᱩᱱᱤᱠᱟᱴᱟ ᱠᱚᱞᱮᱡᱽ ᱨᱮ ᱪᱮᱫ ᱪᱤᱠᱟ ᱞᱮᱱᱟ, ᱚᱠᱟ ᱫᱚ ᱠᱟᱞᱪᱟᱨ ᱨᱮᱞᱤ ᱵᱟᱵᱚᱛ ᱨᱮ ᱜᱚᱴᱟ ᱫᱩᱱᱤᱭᱟᱹ ᱨᱮᱱ ᱦᱚᱲ ᱠᱚ ᱧᱮᱞ ᱠᱟᱜᱼᱟ᱾ ᱛᱚᱵᱮ ᱚᱱᱟ ᱫᱚ ᱦᱚᱞᱟᱱᱟᱜ ᱜᱟᱯᱟᱞᱢᱟᱨᱟᱣ ᱨᱮ ᱟᱹᱰᱤ ᱢᱚᱡᱽ, ᱟᱹᱰᱤ ᱱᱟᱯᱟᱭ ᱞᱮ ᱪᱟᱵᱟ ᱠᱮᱫᱟ᱾ ᱟᱨ ᱚᱱᱟ ᱜᱟᱯᱟᱞᱢᱟᱨᱟᱣ ᱥᱮᱫ ᱛᱮ ᱟᱞᱮ ᱥᱴᱩᱰᱮᱱᱴ ᱥᱟᱞᱟᱜ ᱜᱟᱯᱟᱞᱢᱟᱨᱟᱣ ᱱᱟᱞᱮ, ᱤᱱᱟᱹ ᱢᱤᱢᱤᱫ ᱱᱚᱣᱟ ᱨᱩᱱᱤᱠᱟᱴᱟ ᱮᱨᱤᱭᱟ ᱨᱮᱱ ᱞᱤᱰᱟᱨ ᱠᱚ ᱥᱟᱶᱛᱮ ᱫᱩᱯᱲᱩᱵ ᱦᱩᱭᱱᱟ᱾ ᱟᱨ ᱢᱚᱡᱽ ᱟᱞᱮ ᱞᱮ ᱥᱟᱞᱦᱟ ᱠᱮᱫᱟ ᱟᱨ ᱚᱱᱟᱨᱮ ᱩᱱᱠᱩ ᱤᱠᱟᱹ ᱞᱮ ᱮᱢᱟᱜ ᱠᱚᱣᱟ᱾ ᱟᱨ ᱛᱮᱦᱮᱧ ᱚᱱᱟᱨᱮ ᱤᱠᱟᱹ ᱠᱚᱭᱱᱟ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱚᱱᱟᱨᱮ ᱤᱠᱟᱹᱭ ᱵᱟᱭᱱᱟ, ᱠᱟᱨᱚᱱ ᱩᱱᱤ ᱴᱷᱤᱠ ᱴᱟᱭᱤᱢ ᱨᱮ ᱥᱤᱠᱷᱱᱟᱹᱛ ᱵᱟᱭ ᱮᱢ ᱠᱟᱣᱟᱫ ᱠᱚᱣᱟ᱾ ᱟᱫᱚ ᱚᱱᱟ ᱤᱭᱟᱹᱛᱮ ᱦᱚᱞᱟᱱᱟᱜ ᱜᱟᱯᱟᱞᱢᱟᱨᱟᱣ ᱚᱱᱟ ᱠᱚᱱᱴᱨᱳᱵᱷᱟᱨᱥᱤ ᱫᱚ ᱡᱮᱢᱚᱱ ᱱᱤᱛᱚᱜ ᱫᱚ ᱢᱩᱪᱟᱹᱫᱚᱜ, ᱡᱮᱦᱮᱛᱩ ᱥᱟᱱᱛᱟᱲ ᱠᱟᱱᱟ ᱵᱚᱱ, ᱵᱷᱩᱞ ᱵᱩᱡᱷᱟᱵᱩᱡᱷᱤ ᱛᱟᱦᱮᱱ ᱜᱮᱭᱟ, ᱤᱠᱟᱹ ᱤᱯᱤᱠᱟᱹ ᱢᱟ ᱛᱟᱦᱮᱱ ᱜᱮᱭᱟ᱾ ᱡᱩᱫᱤ ᱤᱠᱟᱹ ᱤᱯᱤᱠᱟᱹ ᱛᱟᱦᱮᱱ ᱠᱷᱟᱱ, ᱛᱚᱵᱮ ᱟᱵᱚ ᱞᱟᱦᱟᱱᱛᱤ ᱥᱮᱫ ᱵᱚᱱ ᱪᱟᱞᱟᱣ ᱫᱟᱲᱮᱭᱟᱜᱼᱟ, ᱢᱤᱫᱴᱮᱱ ᱵᱩᱡᱷᱟᱹᱣᱮᱫ ᱠᱟᱱᱟ ᱮᱱᱛᱮ᱾ ᱦᱮᱸ, ᱜᱚᱝᱠᱮ, ᱢᱤᱫᱴᱮᱡ ᱠᱟᱛᱷᱟ ᱱᱚᱣᱟ ᱛᱟᱦᱮᱸᱭᱮᱱᱟ ᱡᱮ ᱩᱱᱤ ᱚᱠᱚᱭᱴᱟᱜ ᱫᱚ ᱟᱥᱟᱢ ᱢᱟᱹᱡᱷᱤ FIR ᱠᱟᱜ, ᱚᱱᱟ ᱢᱟ ᱱᱤᱛ ᱫᱷᱟᱹᱨᱤᱡ ᱛᱮᱦᱚᱸ ᱵᱟᱝ ᱣᱤᱰᱨᱚ ᱠᱟᱱᱟ᱾ ᱚᱱᱮ ᱚᱱᱟ ᱠᱚ ᱤᱫᱤ ᱠᱟᱛᱮ ᱛᱷᱚᱲᱟ ᱜᱟᱱᱮᱢ ᱞᱟᱹᱭ ᱠᱮᱭᱟ? ᱵᱟᱝ, ᱵᱟᱝ, ᱚᱱᱟ ᱫᱚ ᱣᱤᱰᱨᱚ ᱜᱮᱭᱟ᱾ ᱟᱨ ᱛᱮᱦᱤᱧ ᱢᱤᱫᱴᱮᱡ ᱟᱨᱦᱚᱸᱢ ᱧᱮᱞ ᱠᱮᱭᱟ, ᱚᱠᱟ ᱫᱚ ᱱᱚᱰᱮ ᱠᱚ ᱠᱮᱥ ᱞᱮ, FIR ᱠᱚ ᱮᱢ ᱠᱚ ᱜᱚᱴᱟ ᱞᱮ, ᱚᱠᱟ ᱫᱚ ᱥᱳᱞᱮᱢᱟᱱ ᱢᱩᱨᱢᱩ ᱦᱳᱭ᱾ ᱟᱨ ᱦᱟᱹᱵᱤ ᱥᱚᱨᱮᱱ ᱧᱩᱛᱩᱢ ᱛᱮ᱾ ᱛᱚ ᱚᱱᱟ ᱫᱚ ᱵᱟᱝ ᱠᱟᱱᱟ ᱚᱱᱠᱟ ᱫᱚ, ᱡᱮᱦᱮᱛᱩ ᱩᱱᱠᱩ ᱠᱚ ᱚᱞ ᱞᱮᱫᱟ ᱟᱨ ᱚᱱᱟ ᱡᱤᱱᱤᱥ ᱫᱚ FIR ᱚᱠᱟᱨᱟᱜ ᱯᱩᱞᱤᱥ ᱯᱨᱚᱥᱟᱥᱚᱱ ᱦᱟᱛ ᱨᱮᱫᱚ ᱵᱟᱝ ᱪᱟᱞᱟᱣ ᱮᱱᱟ᱾ ᱟᱨ ᱟᱥᱟᱢ ᱢᱟᱹᱡᱷᱤ ᱚᱠᱟᱭ ᱠᱮᱥ ᱟᱫ ᱠᱚ ᱛᱟᱦᱮᱸᱫ, ᱚᱱᱟ ᱦᱚᱸ ᱣᱤᱰᱨᱚ ᱮᱱᱟ᱾ ᱟᱪᱪᱷᱟ᱾ ᱚᱱᱟ ᱫᱚ ᱠᱞᱤᱭᱟᱨ ᱜᱮᱭᱟ ᱢᱟᱱᱮ᱾ ᱴᱷᱤᱠ ᱜᱮᱭᱟ ᱜᱚᱝᱠᱮ, ᱱᱚᱣᱟ ᱚᱠᱛᱮ ᱨᱮ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱟᱨ ᱛᱮᱦᱮᱧᱟᱜ ᱵᱤᱥᱮᱥ ᱜᱟᱯᱟᱞᱢᱟᱨᱟᱣ ᱱᱤᱱᱟᱹᱜ ᱦᱟᱹᱨᱤᱡ ᱠᱟᱹᱫᱟᱹᱧ᱾ ᱢᱟ ᱱᱚᱰᱮ ᱜᱮ ᱡᱚᱦᱟᱨ᱾ ᱦᱮᱸ, ᱡᱚᱦᱟᱨ ᱜᱮ᱾